ᱚᱞᱪᱤᱠᱤ ᱢᱟᱪᱮᱛ ᱠᱚᱣᱟᱜ ᱯᱚᱫᱚᱡᱟᱛᱨᱟ ᱥᱚᱢᱚᱨᱛᱷᱚᱱ ᱨᱮ ᱢᱟᱹᱡᱷᱤ ᱯᱟᱨᱜᱟᱱᱟ ᱠᱚᱣᱟᱜ ᱫᱷᱟᱨᱱᱟ ᱧᱮᱞ ᱧᱟᱢ ᱟᱠᱟᱱᱟ᱾ ᱚᱞᱪᱤᱠᱤ ᱢᱟᱪᱮᱛ ᱠᱚ ᱱᱤᱛ ᱟᱠᱚ ᱠᱚ ᱨᱮᱜᱩᱞᱟᱨᱚᱜ ᱢᱟ ᱢᱮᱱᱛᱮ ᱯᱚᱫᱚᱡᱟᱛᱨᱟ ᱨᱮ ᱢᱮᱱᱟᱜ ᱟᱠᱟᱫ ᱠᱚᱣᱟ᱾ ᱟᱨ ᱚᱱᱟ ᱯᱚᱫᱚᱡᱟᱛᱨᱟ ᱥᱚᱢᱚᱨᱛᱷᱚᱱ ᱨᱮᱜᱮ ᱢᱟᱹᱡᱷᱤ ᱯᱟᱨᱜᱟᱱᱟ ᱠᱚᱣᱟᱜ ᱫᱷᱟᱨᱱᱟ ᱢᱮᱱᱫᱚ ᱱᱚᱣᱟ ᱜᱷᱚᱴᱚᱱᱟ ᱨᱮᱱᱟᱝ ᱱᱟᱣᱟ ᱢᱳᱲ ᱟᱹᱜᱩ ᱠᱮᱜᱼᱟᱭ᱾ ᱚᱞᱪᱤᱠᱤ ᱢᱟᱪᱮᱛ ᱠᱚ ᱯᱚᱠᱷᱚᱨᱤᱭᱟᱹ ᱠᱷᱚᱱ ᱱᱚᱵᱤᱱ ᱱᱤᱵᱟᱥ ᱯᱚᱫᱚᱡᱟᱛᱨᱟ ᱛᱟᱲᱟᱢ ᱨᱮ ᱢᱮᱱᱟᱜ ᱟᱠᱟᱫ ᱠᱚᱣᱟ, ᱡᱟᱦᱟᱸ ᱫᱚ ᱱᱤᱛ 300 ᱠᱤᱞᱳᱢᱤᱴᱟᱨ ᱜᱟᱱ ᱥᱟᱺᱜᱤᱧ ᱠᱚ ᱛᱟᱲᱟᱢ ᱠᱮᱫ ᱜᱮᱭᱟ᱾ ᱮᱱᱛᱮ ᱨᱮᱦᱚᱸ ᱱᱚᱵᱤᱱ ᱥᱚᱨᱠᱟᱨ ᱱᱩᱠᱩᱣᱟᱜ ᱠᱟᱛᱷᱟ ᱵᱟᱭ ᱟᱸᱡᱚᱢ ᱟᱠᱟᱫ ᱜᱮᱭᱟ᱾ ᱢᱮᱱᱠᱷᱟᱱ ᱱᱩᱠᱩ ᱢᱟᱹᱡᱷᱤ ᱵᱟᱵᱟ ᱱᱤᱛ ᱟᱠᱚᱣᱟᱜ ᱥᱚᱢᱚᱨᱛᱷᱚᱱ ᱨᱮ ᱡᱟᱦᱟᱸ ᱫᱚ ᱩᱫᱽᱲᱟ ᱥᱚᱵ ᱠᱚᱞᱮᱠᱴᱚᱨ ᱚᱯᱷᱤᱥ ᱥᱟᱢᱟᱝ ᱨᱮ ᱫᱷᱟᱨᱱᱟ ᱫᱩᱲᱩᱵ ᱠᱟᱛᱮ ᱢᱤᱫ ᱫᱟᱹᱵᱤ ᱥᱟᱠᱟᱢ ᱦᱚᱸᱠᱚ ᱮᱢ ᱟᱠᱟᱫ ᱫᱚ ᱱᱩᱠᱩ ᱢᱟᱪᱮᱛ ᱠᱚᱠᱚ ᱨᱮᱜᱩᱞᱟᱨᱚᱜ ᱢᱟ ᱢᱮᱱᱛᱮ᱾ ᱪᱮᱫ ᱱᱚᱵᱤᱱ ᱥᱚᱨᱠᱟᱨ ᱢᱟᱪᱮᱛ ᱠᱚᱣᱟᱜ ᱠᱟᱛᱷᱟ ᱵᱟᱭ ᱟᱸᱡᱚᱢ ᱞᱮᱜᱼᱟ? ᱪᱮᱫ ᱱᱤᱛᱚᱜ ᱱᱩᱠᱩ 20 ᱜᱚᱴᱟᱝ ᱢᱟᱹᱡᱷᱤ ᱵᱟᱵᱟ, ᱤᱥᱤ ᱜᱚᱴᱟᱝ ᱢᱟᱹᱡᱷᱤ ᱵᱟᱵᱟᱣᱟᱜ ᱠᱟᱛᱷᱟᱭ ᱟᱸᱡᱚᱢᱟ ᱢᱮᱱᱛᱮ ᱱᱚᱝᱠᱟ ᱢᱤᱫ ᱢᱟᱨᱟᱝ ᱠᱩᱠᱞᱤ ᱨᱟᱠᱟᱵ ᱠᱟᱱᱟ᱾ ᱡᱩᱫᱤ ᱱᱩᱠᱩᱣᱟᱜ ᱠᱟᱛᱷᱟ ᱵᱟᱭ ᱟᱸᱡᱚᱢᱟ ᱥᱚᱨᱠᱟᱨ, ᱢᱮᱱᱠᱷᱟᱱ ᱪᱮᱫ ᱦᱩᱭᱩᱜᱼᱟ? ᱢᱟᱪᱮᱛ ᱠᱚ ᱟᱠᱚᱣᱟᱜ ᱡᱚᱭᱱᱤᱝ ᱞᱮᱴᱚᱨ ᱮᱢ ᱦᱚᱴᱚ ᱠᱟᱛᱮᱫ ᱠᱚ ᱨᱩᱣᱟᱹᱲᱟ, ᱪᱮ ᱢᱟᱪᱮᱛ ᱠᱚᱣᱟᱜ ᱥᱚᱢᱚᱨᱛᱷᱚᱱ ᱨᱮ ᱯᱩᱨᱟᱹ ᱳᱰᱤᱥᱟ ᱨᱤᱱ ᱥᱟᱱᱛᱟᱲ ᱠᱚ ᱪᱮ ᱢᱟᱹᱡᱷᱤ ᱯᱟᱨᱜᱟᱱᱟ ᱠᱚ ᱟᱠᱚᱣᱟᱜ ᱥᱚᱢᱚᱨᱛᱷᱚᱱ ᱨᱮ ᱱᱚᱝᱠᱟ ᱫᱷᱟᱨᱱᱟ ᱠᱚ ᱮᱢ ᱫᱟᱲᱮᱭᱟᱜᱼᱟ? ᱜᱚᱢᱠᱮ, ᱩᱯᱨᱩᱢ ᱛᱟᱵᱮᱱ ᱵᱮᱱ ᱞᱟᱹᱭᱟ? ᱟᱹᱞᱤᱧ ᱫᱷᱚᱱᱪᱤᱛᱨᱤ ᱢᱟᱹᱡᱷᱤ ᱵᱟᱵᱟ ᱡᱚᱜᱽᱫᱤᱥ ᱢᱩᱨᱢᱩ᱾ ᱪᱮᱫ ᱪᱤᱠᱟᱹᱛᱮ ᱱᱚᱰᱮ ᱯᱮ ᱫᱩᱲᱩᱵ? ᱡᱚᱢᱮᱜᱼᱟ᱾ ᱭᱟ, ᱴᱚᱭᱦᱟ ᱟᱞᱮᱭᱟᱜ ᱵᱷᱳᱴ ᱛᱮᱢ ᱱᱮᱛᱟ ᱟᱠᱟᱱᱟ᱾ ᱱᱩᱠᱩ ᱱᱚᱝᱠᱟ ᱢᱮᱱᱟᱜ ᱠᱚᱣᱟ, 15 ᱵᱚᱨᱥᱚ ᱦᱩᱭᱱᱟ, 3000 ᱴᱟᱠᱟ ᱛᱮ᱾ ᱱᱚᱣᱟ ᱢᱤᱫᱴᱟᱝ ᱠᱟᱛᱷᱟ ᱠᱟᱱᱟ? ᱱᱚᱣᱟ ᱞᱮ ᱮᱦᱚᱵ ᱟᱠᱟᱫᱼᱟ᱾ ᱛᱮᱦᱮᱧ ᱩᱫᱽᱲᱟᱹ ᱱᱤᱨᱵᱟᱪᱚᱱ ᱨᱮ ᱱᱚᱜᱼᱚᱭ ᱥᱚᱵ ᱠᱚᱞᱮᱠᱴᱚᱨ ᱚᱯᱷᱤᱥ ᱥᱟᱢᱱᱟ ᱨᱮᱞᱮ ᱫᱩᱲᱩᱵ ᱟᱠᱟᱱᱟ᱾ ᱥᱟᱨᱟ ᱢᱚᱭᱩᱨᱵᱷᱚᱸᱡᱽ ᱨᱮ ᱥᱮᱸᱜᱮᱞ ᱡᱩᱞᱩᱜᱼᱟ᱾ ᱟᱹᱛᱩ ᱵᱟᱦᱮᱨ ᱨᱮ ᱡᱷᱚᱛᱚ ᱠᱚᱲᱟ ᱟᱜ ᱥᱟᱨ ᱴᱟᱸᱜᱟ ᱟᱛᱮ ᱠᱚ ᱫᱩᱲᱩᱵᱼᱟ᱾ ᱱᱚᱣᱟ ᱫᱚᱞᱮ ᱮᱦᱚᱵ ᱟᱠᱟᱫ, ᱯᱷᱤᱞᱢ ᱥᱩᱴᱤᱝ ᱪᱟᱹᱞᱩ ᱟᱠᱟᱱᱟ, ᱡᱷᱚᱛᱚ ᱱᱮᱛᱟ ᱢᱮᱥᱮᱡᱽ ᱞᱮ ᱮᱢᱟ ᱠᱚ ᱠᱟᱱᱟ᱾ ᱞᱮ ᱡᱩᱢᱤᱫ ᱩᱛᱟᱹᱨᱚᱜ ᱠᱟᱱ ᱜᱮᱭᱟᱞᱮ, ᱩᱱᱠᱩ ᱠᱷᱟᱹᱛᱤᱨ ᱡᱩᱢᱤᱫᱚᱜ ᱠᱟᱱᱟ, ᱟᱱᱫᱳᱞᱚᱱ ᱦᱩᱭᱩᱜᱼᱟ᱾ ᱱᱚᱣᱟ ᱢᱤᱫᱴᱟᱝ ᱵᱷᱚᱭᱚᱝᱠᱚᱨ ᱟᱱᱫᱳᱞᱚᱱ ᱦᱩᱭᱩᱜᱼᱟ ᱱᱚᱣᱟ ᱚᱞᱪᱤᱠᱤ ᱢᱟᱪᱮᱫ ᱠᱚ ᱵᱟᱠᱷᱨᱟ᱾ ᱱᱚᱣᱟ ᱛᱮᱦᱮᱧ ᱢᱟᱨᱟᱝ ᱵᱩᱨᱩ, ᱡᱟᱦᱮᱨ ᱟᱭᱳ, ᱞᱤᱴᱟᱹ ᱜᱚᱸᱥᱟᱭ ᱠᱚ ᱥᱟᱹᱠᱷᱤ ᱠᱟᱛᱮᱧ ᱢᱮᱱᱮᱜᱼᱟ, ᱟᱹᱰᱤ ᱢᱟᱨᱟᱝ ᱟᱱᱫᱳᱞᱚᱱ ᱦᱩᱭᱩᱜᱼᱟ ᱱᱚᱣᱟ ᱵᱟᱠᱷᱨᱟ᱾ ᱤᱱᱟᱹ ᱦᱤᱞᱳᱜ ᱮ ᱪᱤᱱᱦᱟᱹᱣ ᱞᱮᱭᱟ ᱢᱟᱹᱡᱷᱤ ᱠᱚ ᱚᱠᱟ ᱞᱮᱠᱟᱱ ᱦᱚᱲ ᱠᱟᱱᱟᱞᱮ ᱢᱮᱱᱛᱮ᱾ 2007 ᱢᱚᱥᱤᱦᱟ ᱨᱮ ᱢᱤᱫ ᱯᱚᱠᱷᱚᱨᱤᱭᱟᱹ ᱨᱮ ᱵᱤᱡᱮᱰᱤᱭᱟᱜ ᱢᱤᱫ ᱢᱟᱨᱟᱝ ᱥᱚᱢᱢᱤᱞᱚᱱᱤ ᱦᱩᱭ ᱞᱮᱱᱟ᱾ ᱚᱸᱰᱮ ᱜᱮ ᱱᱚᱵᱤᱱ ᱯᱚᱴᱱᱟᱭᱮᱠ ᱮ ᱢᱮᱱ ᱞᱮᱫ ᱫᱚ ᱚᱞᱪᱤᱠᱤ ᱢᱟᱪᱮᱛ ᱮ ᱱᱤᱡᱩᱠᱛᱤ ᱠᱚᱣᱟ ᱢᱮᱱᱛᱮ᱾ ᱤᱱᱟᱹ ᱛᱟᱭᱚᱢ ᱠᱷᱟᱱ ᱜᱮ ᱚᱞᱪᱤᱠᱤ ᱢᱟᱪᱮᱛ ᱠᱚ ᱱᱤᱡᱩᱠᱛᱤ ᱞᱮᱱᱟ 100 ᱜᱚᱴᱟᱝ ᱢᱟᱪᱮᱛ᱾ ᱢᱮᱱᱠᱷᱟᱱ ᱫᱩᱠ ᱨᱮᱱᱟᱝ ᱠᱟᱛᱷᱟ, 3200 ᱴᱟᱠᱟ ᱛᱮ 15 ᱵᱚᱪᱷᱚᱨ ᱠᱚ ᱠᱷᱟᱴᱟᱣ ᱮᱱᱟ᱾ ᱤᱱᱟᱹ ᱛᱟᱭᱚᱢ ᱠᱷᱟᱱ ᱜᱮ ᱢᱟᱪᱮᱛ ᱠᱚ ᱟᱨ ᱵᱟᱝ ᱠᱚ ᱥᱟᱢᱵᱲᱟᱣ ᱫᱟᱲᱮᱭᱟᱜ, ᱡᱟᱦᱟᱸ ᱫᱚ ᱰᱤᱯᱤᱥᱤ ᱚᱯᱷᱤᱥ ᱥᱟᱢᱟᱝ ᱨᱮ 34 ᱫᱤᱱ ᱫᱷᱟᱨᱱᱟ ᱨᱮ ᱫᱩᱲᱩᱵ ᱠᱟᱛᱮ ᱨᱮᱦᱚᱸ ᱥᱚᱨᱠᱟᱨ ᱟᱠᱚᱣᱟᱜ ᱠᱟᱛᱷᱟ ᱵᱟᱭ ᱟᱸᱡᱚᱢ ᱞᱮᱜᱼᱟ᱾ ᱥᱚᱨᱠᱟᱨ ᱵᱟᱭ ᱟᱸᱡᱚᱢ ᱞᱮᱫ ᱠᱷᱟᱱ ᱫᱚ 15 ᱱᱚᱵᱷᱮᱢᱵᱚᱨ, ᱡᱟᱦᱟᱸ ᱫᱚ ᱵᱤᱨᱥᱟ ᱢᱩᱱᱰᱟᱣᱟᱜ ᱡᱟᱱᱟᱢ ᱢᱟᱦᱟ ᱦᱤᱞᱳᱜ ᱠᱷᱚᱱ ᱚᱱᱟ ᱯᱩᱠᱷᱩᱨᱤᱭᱟᱹ, ᱡᱟᱦᱟᱸ ᱯᱩᱠᱷᱩᱨᱤᱭᱟᱹ ᱨᱮ ᱱᱚᱵᱤᱱ ᱯᱚᱴᱱᱟᱭᱮᱠ ᱦᱮᱡ ᱠᱟᱛᱮ ᱮ ᱞᱟᱹᱭ ᱦᱚᱴᱚ ᱞᱮᱫᱼᱟ ᱫᱚ 100ᱴᱤ ᱢᱟᱪᱮᱛ ᱮ ᱱᱤᱡᱩᱠᱛᱤ ᱠᱚᱣᱟ ᱢᱮᱱᱛᱮ᱾ ᱚᱸᱰᱮ ᱠᱷᱚᱱ ᱜᱮ ᱯᱚᱫᱚᱡᱟᱛᱨᱟ ᱨᱮ ᱛᱟᱲᱟᱢ ᱛᱟᱲᱟᱢ ᱛᱮ ᱱᱤᱛ 300 ᱠᱤᱞᱳᱢᱤᱴᱟᱨ ᱠᱚ ᱥᱮᱴᱮᱨ ᱟᱠᱟᱱᱟ, ᱡᱟᱦᱟᱸ ᱫᱚ ᱠᱚᱴᱚᱠ ᱥᱩᱨ ᱥᱩᱯᱩᱨ ᱠᱚ ᱥᱮᱴᱮᱨ ᱟᱠᱟᱱᱟ᱾ ᱟᱨ 3-4 ᱢᱟᱦᱟ ᱪᱮ 5 ᱢᱟᱦᱟ ᱜᱟᱱ ᱠᱷᱟᱱ ᱜᱮ ᱱᱚᱵᱤᱱ ᱱᱤᱵᱟᱥ ᱠᱚ ᱥᱮᱴᱮᱨᱚᱜᱼᱟ᱾ ᱢᱮᱱᱠᱷᱟᱱ ᱟᱠᱚᱣᱟᱜ ᱥᱚᱢᱚᱨᱛᱷᱚᱱ ᱨᱮ ᱟᱭᱢᱟ ᱜᱟᱱ ᱜᱟᱶᱛᱟ ᱠᱚᱦᱚᱸ ᱠᱚ ᱧᱮᱞ ᱧᱟᱢᱚᱜ ᱠᱟᱱ ᱜᱮᱭᱟ, ᱢᱮᱱᱛᱮ ᱫᱚ ᱱᱚᱝᱠᱟᱱ ᱫᱷᱟᱨᱱᱟ ᱪᱮ ᱡᱩᱞᱩᱥ ᱠᱚᱫᱚ ᱵᱟᱭ ᱧᱮᱞ ᱧᱟᱢ ᱟᱠᱟᱱᱟ᱾ ᱱᱚᱣᱟ ᱫᱷᱟᱨᱱᱟ ᱡᱩᱞᱩᱥ ᱜᱮ ᱮᱛᱚᱦᱚᱵ ᱫᱷᱟᱨᱱᱟ ᱡᱩᱞᱩᱥ ᱞᱮᱠᱟᱛᱮ ᱧᱮᱞ ᱧᱟᱢ ᱟᱠᱟᱱᱟ, ᱡᱟᱦᱟᱸ ᱫᱚ ᱚᱞ ᱪᱤᱠᱤ ᱢᱟᱪᱮᱛ ᱠᱚᱣᱟᱜ ᱥᱚᱢᱚᱨᱛᱷᱚᱱ ᱨᱮ᱾ 34 ᱫᱤᱱ ᱫᱷᱟᱨᱱᱟ, 24 ᱫᱤᱱ ᱯᱚᱫᱚᱡᱟᱛᱨᱟ, ᱮᱱᱛᱮ ᱨᱮᱦᱚᱸ ᱥᱚᱨᱠᱟᱨ ᱵᱟᱭ ᱟᱸᱡᱚᱢ ᱞᱮᱜᱼᱟ᱾ ᱢᱟᱹᱡᱷᱤ ᱵᱟᱵᱟ ᱠᱚᱣᱟᱜ ᱱᱤᱛᱚᱜ ᱫᱷᱟᱨᱱᱟ, ᱮᱱᱛᱮ ᱨᱮᱦᱚᱸ ᱥᱚᱨᱠᱟᱨ ᱵᱟᱭ ᱟᱸᱡᱚᱢ ᱠᱷᱟᱱ ᱪᱮᱫ ᱟᱵᱚ ᱥᱟᱱᱛᱟᱲ ᱠᱚ, ᱚᱞ ᱪᱤᱠᱤ ᱫᱚᱨᱚᱫᱤᱭᱟᱹ ᱠᱚ ᱪᱮᱫ ᱯᱩᱨᱟᱹ ᱳᱰᱤᱥᱟ ᱨᱮ ᱱᱚᱝᱠᱟᱱ ᱫᱷᱟᱨᱱᱟ ᱠᱚ ᱥᱟᱯᱲᱟᱣ ᱫᱟᱲᱮᱭᱟᱜᱼᱟ? ᱪᱮ ᱟᱭᱢᱟ ᱜᱟᱱ ᱜᱟᱶᱛᱟ ᱠᱚ ᱱᱚᱣᱟ ᱥᱚᱢᱚᱨᱛᱷᱚᱱ ᱨᱮ ᱟᱠᱚ ᱟᱠᱚᱣᱟᱜ ᱠᱷᱮᱛᱨᱚ ᱨᱮ ᱱᱚᱝᱠᱟᱱ ᱫᱷᱟᱨᱱᱟ ᱪᱮ ᱡᱩᱞᱩᱥ ᱠᱚ ᱚᱰᱚᱠ ᱫᱟᱲᱮᱭᱟᱜᱼᱟ? ᱱᱚᱝᱠᱟ ᱢᱟᱨᱟᱝ ᱠᱩᱠᱞᱤ ᱦᱚᱸ ᱦᱤᱡᱩᱜ ᱠᱟᱱᱟ᱾ ᱯᱚᱫᱟ ᱯᱤᱲ ᱯᱟᱨᱜᱟᱱᱟ, ᱧᱩᱛᱩᱢ ᱛᱟᱹᱞᱤᱧ ᱫᱚ ᱨᱚᱢᱮᱥ ᱦᱟᱸᱥᱫᱟ᱾ ᱪᱮᱫ ᱞᱟᱹᱜᱤᱫ ᱛᱮᱦᱮᱧ ᱱᱚᱰᱮ ᱯᱮ ᱫᱩᱲᱩᱵ ᱟᱠᱟᱱᱟ? ᱛᱮᱦᱮᱧ ᱱᱚᱰᱮ ᱞᱮ ᱫᱩᱲᱩᱵ ᱟᱠᱟᱱᱟ, ᱟᱞᱮ ᱛᱮᱦᱮᱧ ᱱᱚᱰᱮ ᱞᱮ ᱫᱩᱲᱩᱵ ᱟᱠᱟᱱᱟ, 15 ᱜᱩᱴᱤ ᱢᱟᱹᱡᱷᱤ ᱦᱟᱲᱟᱢ ᱤᱫᱤ ᱠᱟᱛᱮ ᱛᱮᱦᱮᱧ ᱱᱚᱰᱮ ᱞᱮ ᱫᱩᱲᱩᱵ ᱟᱠᱟᱱᱟ᱾ ᱟᱵᱚ ᱛᱮᱦᱮᱧ ᱚᱞ ᱪᱤᱠᱤ ᱢᱟᱪᱮᱛ ᱠᱚ ᱫᱤᱨᱜᱷᱚ 15 ᱵᱚᱨᱥᱚ ᱥᱚᱨᱠᱟᱨ, ᱱᱚᱵᱤᱱ ᱥᱚᱨᱠᱟᱨ ᱪᱟᱹᱠᱨᱤ ᱮᱢ ᱟᱠᱟᱫ ᱠᱚᱣᱟ, ᱢᱮᱱᱠᱷᱟᱱ ᱱᱤᱛ ᱫᱷᱟᱹᱵᱤᱡ ᱛᱮᱦᱚᱸ ᱩᱱᱠᱩᱣᱟᱜ ᱠᱟᱛᱷᱟ ᱫᱚ ᱪᱮᱫ ᱦᱚᱸ ᱵᱟᱭ ᱵᱩᱡᱷᱟᱹᱣ ᱟᱠᱟᱫᱼᱟ᱾ ᱩᱱᱠᱩ ᱠᱚ 3200 ᱴᱟᱠᱟ ᱞᱮᱠᱟ ᱛᱮᱦᱮᱧ ᱜᱩᱛᱤ ᱠᱚᱲᱟ ᱠᱷᱚᱱ ᱟᱨᱦᱚᱸ ᱛᱮᱦᱚᱸ ᱱᱤᱫᱷᱟᱹᱱ ᱞᱮᱠᱟ ᱛᱮᱦᱮᱧ ᱟᱪᱟᱨ ᱵᱮᱵᱚᱦᱟᱨ ᱠᱟᱛᱮ ᱫᱚᱦᱚ ᱟᱠᱟᱫ ᱠᱚᱣᱟ᱾ ᱩᱱᱠᱩᱣᱟᱜ ᱫᱟᱹᱵᱤ ᱯᱩᱨᱚᱱ ᱞᱟᱹᱜᱤᱫ ᱛᱮ ᱛᱮᱦᱮᱧ ᱱᱚᱰᱮ ᱞᱮ ᱫᱩᱲᱩᱵ ᱟᱠᱟᱱᱟ᱾ ᱟᱨ ᱩᱱᱠᱩ ᱛᱮᱦᱮᱧ ᱟᱠᱚᱣᱟᱜ ᱫᱟᱹᱵᱤ ᱵᱟᱝ ᱯᱩᱨᱚᱱᱚᱜ ᱠᱟᱱ ᱠᱷᱟᱹᱛᱤᱨ ᱛᱮ ᱛᱮᱦᱮᱧ ᱨᱟᱭᱨᱚᱝᱯᱩᱨ ᱯᱩᱠᱷᱩᱨᱤᱭᱟᱹ ᱠᱷᱚᱱ ᱛᱟᱲᱟᱢ ᱛᱟᱲᱟᱢ ᱛᱮ ᱛᱮᱦᱮᱧ ᱦᱟᱱᱟ ᱠᱚᱴᱚᱠ ᱪᱚᱱᱰᱤᱠᱩᱞ ᱠᱚ ᱥᱮᱴᱮᱨ ᱠᱮᱜᱼᱟ᱾ ᱮᱱᱛᱮ ᱨᱮᱦᱚᱸ ᱟᱵᱚᱨᱮᱱ ᱛᱤᱱᱟᱹᱝ ᱜᱟᱱ ᱱᱚᱣᱟ ᱢᱚᱭᱩᱨᱵᱷᱚᱸᱡᱽ ᱨᱮ ᱱᱮᱛᱟ ᱢᱮᱱᱟᱜ ᱠᱚᱣᱟ, ᱥᱩᱫᱚᱢ ᱦᱳ, ᱵᱷᱟᱫᱚᱵ ᱦᱳ, ᱡᱟᱦᱟᱸᱭ ᱠᱚ ᱡᱮᱛᱮ ᱜᱮ ᱱᱮᱛᱟ MLA, MP ᱢᱮᱱᱟᱜ ᱠᱚᱣᱟ, ᱪᱤᱞᱤ ᱦᱚᱸ ᱵᱟᱠᱚ ᱟᱸᱡᱚᱢᱮᱜᱼᱟ᱾ ᱪᱮᱫ ᱵᱤᱱ ᱞᱟᱹᱭᱟ? ᱟᱹᱞᱤᱧ ᱞᱤᱧ ᱞᱟᱹᱭᱟ, ᱛᱮᱦᱮᱧ ᱡᱩᱫᱤ ᱛᱮᱦᱮᱧ ᱟᱹᱫᱤᱵᱟᱹᱥᱤ ᱠᱚ ᱛᱮᱦᱮᱧ ᱟᱞᱮᱭᱟᱜ ᱵᱷᱳᱴ ᱛᱮ ᱩᱱᱠᱩ ᱠᱚ ᱨᱟᱡᱽ ᱟᱠᱟᱱᱟ, ᱛᱮᱦᱮᱧ ᱡᱩᱫᱤ ᱟᱞᱮᱭᱟᱜ ᱫᱩᱠ ᱨᱮ ᱩᱱᱠᱩ ᱵᱟᱠᱚ ᱟᱸᱡᱚᱢᱮᱜᱼᱟ, ᱟᱜᱟᱢᱤ ᱫᱤᱱ ᱫᱚ ᱩᱱᱠᱩ ᱫᱚ ᱩᱫᱩᱲᱟᱹ ᱵᱟᱡᱟᱨ ᱵᱟᱞᱮ ᱵᱚᱞᱚ ᱦᱚᱪᱚ ᱟᱠᱚᱣᱟ᱾ ᱚᱱᱟ ᱥᱟᱶᱛᱮ ᱛᱤᱱᱟᱹᱝ ᱢᱟᱹᱡᱷᱤ ᱜᱟᱲ ᱢᱮᱱᱟᱜᱼᱟ ᱟᱹᱛᱩ ᱨᱮ, ᱚᱱᱟ ᱢᱟᱹᱡᱷᱤ ᱟᱹᱛᱩ ᱢᱩᱪᱟᱹᱫ ᱨᱮᱞᱮ ᱫᱩᱲᱩᱵᱼᱟ ᱟᱜᱼᱥᱟᱨ ᱠᱟᱹᱯᱤ ᱟᱱᱛᱮ, ᱟᱨ ᱤᱞᱮᱠᱥᱚᱱ ᱜᱮ ᱴᱳᱴᱟᱞ ᱵᱟᱞᱮ ᱤᱞᱮᱠᱥᱚᱱ ᱦᱚᱪᱚᱣᱟᱜᱼᱟ᱾ ᱩᱯᱨᱩᱢ ᱛᱟᱵᱤᱱ ᱞᱟᱹᱭ ᱵᱤᱱ᱾ ᱟᱹᱞᱤᱧᱟᱜ ᱧᱩᱛᱩᱢ ᱫᱩᱠᱷᱤᱥᱟᱢ ᱢᱩᱨᱢᱩ, ᱠᱚᱯᱛᱤᱯᱚᱫᱟ ᱵᱞᱚᱠ ᱠᱚᱢᱤᱴᱤ ᱨᱤᱱᱤᱡ ᱢᱩᱞᱩᱠ ᱯᱟᱨᱜᱟᱱᱟ ᱠᱟᱱᱟᱞᱤᱧ᱾ ᱪᱮᱫ ᱵᱤᱱ ᱞᱟᱹᱭᱟ, ᱡᱟᱦᱟᱸ ᱚᱞᱪᱤᱠᱤ ᱢᱟᱪᱮᱛ 34 ᱫᱤᱱ ᱵᱟᱨᱤᱯᱚᱫᱟ ᱨᱮᱠᱚ ᱫᱩᱲᱩᱵ ᱞᱮᱱᱟ ᱟᱨ ᱛᱮᱦᱮᱧ 24 ᱫᱤᱱ ᱦᱩᱭᱱᱟ ᱛᱟᱲᱟᱢ ᱛᱟᱲᱟᱢ ᱛᱮ, ᱮᱱᱛᱮ ᱨᱮᱦᱚᱸ ᱥᱚᱨᱠᱟᱨ ᱟᱠᱚᱣᱟᱜ ᱠᱟᱛᱷᱟ ᱵᱟᱭ ᱟᱸᱡᱚᱢᱮᱜᱼᱟ᱾ ᱟᱯᱮ ᱯᱮ ᱫᱩᱲᱩᱵ ᱟᱠᱟᱱᱟ, ᱪᱮᱫ ᱟᱯᱮᱭᱟᱜ ᱠᱟᱛᱷᱟ ᱟᱸᱡᱚᱢ ᱞᱮᱠᱟ ᱯᱮ ᱢᱚᱱᱮᱭᱟ? ᱟᱸᱡᱚᱢ ᱨᱮᱦᱚᱸᱭ ᱵᱟᱭ ᱟᱸᱡᱚᱢ ᱨᱮᱦᱚᱸ, ᱵᱟᱭ ᱟᱸᱡᱚᱢᱟ, ᱛᱤᱱᱟᱹᱝ ᱫᱤᱱ ᱵᱟᱭ ᱟᱸᱡᱚᱢᱟ, ᱩᱱᱟᱹᱝ ᱫᱤᱱ ᱜᱮᱞᱮ ᱫᱩᱲᱩᱵ ᱠᱚᱜ ᱜᱮᱭᱟ᱾ ᱟᱨ ᱩᱱᱤ ᱞᱟᱹᱜᱤᱫ ᱛᱮᱫᱚ ᱱᱚᱜᱼᱚᱭ ᱱᱚᱣᱟ ᱞᱮ ᱢᱚᱱᱮ ᱠᱟᱜᱼᱟ, ᱛᱮᱦᱮᱧ ᱜᱟᱯᱟ ᱠᱷᱚᱱ ᱡᱟᱦᱟᱸ ᱜᱮ ᱢᱟᱹᱡᱷᱤ ᱠᱚ ᱢᱮᱱᱟᱜ ᱠᱚᱣᱟ, ᱡᱷᱚᱛᱚ ᱢᱟᱹᱡᱷᱤ ᱞᱮ ᱥᱟᱢᱴᱟᱣ ᱠᱚᱣᱟ᱾ ᱟᱜᱟᱢᱤ ᱤᱞᱮᱠᱥᱚᱱ ᱫᱚ ᱟᱫᱚ ᱤᱞᱮᱠᱥᱚᱱ ᱫᱚ ᱵᱟᱭ ᱦᱩᱭ ᱫᱟᱲᱮᱭᱟᱜᱼᱟ᱾ ᱥᱚᱨᱠᱟᱨᱟᱜ ᱡᱟᱦᱟᱸ ᱜᱮ ᱵᱮᱵᱚᱥᱛᱷᱟ ᱛᱟᱦᱮᱱᱟ, ᱡᱷᱚᱛᱚ ᱚᱱᱟ ᱞᱮ ᱵᱷᱩᱸᱰᱩᱨ ᱛᱟᱭᱟ ᱢᱮᱱᱛᱮ ᱟᱹᱰᱤ ᱜᱟᱱ ᱜᱮᱞᱮ ᱠᱩᱨᱩᱢᱩᱴᱩ ᱞᱮ ᱪᱷᱩᱴᱟᱹᱣ ᱟᱠᱟᱱᱟ᱾ ᱥᱚᱨᱠᱟᱨ ᱪᱮᱫ ᱮ ᱵᱷᱟᱹᱵᱤᱭᱮᱫᱼᱟ, ᱱᱩᱠᱩ 100 ᱜᱚᱴᱟᱝ ᱚᱞᱪᱤᱠᱤ ᱢᱟᱪᱮᱫ ᱤᱧ ᱮᱢ ᱟᱠᱟᱫ ᱠᱚᱣᱟ, ᱱᱩᱠᱩ ᱫᱩᱣᱟᱨᱟ ᱛᱮ ᱟᱠᱚᱣᱟᱜ ᱥᱮᱪᱮᱫ ᱦᱚᱸ ᱥᱮᱬᱟᱜ ᱠᱟᱱᱟ, ᱥᱟᱶᱛᱮ ᱞᱟᱭᱼᱞᱟᱠᱪᱟᱨ ᱠᱚ ᱵᱟᱧᱪᱟᱣ ᱫᱚᱦᱚᱭᱮᱫᱼᱟ, ᱚᱱᱟ ᱠᱷᱟᱹᱛᱤᱨ ᱛᱮ ᱱᱩᱠᱩ ᱵᱟᱭ ᱨᱮᱜᱩᱞᱟᱨᱮᱫ ᱠᱚᱣᱟ, ᱡᱮ ᱠᱚᱢ ᱫᱚᱨᱢᱟ ᱵᱟᱭ ᱮᱢᱟ ᱠᱚᱣᱟ, ᱚᱱᱟ ᱵᱤᱱ ᱵᱷᱟᱹᱵᱤᱭᱮᱫᱼᱟ? ᱦᱳᱭ, ᱟᱫᱚ ᱱᱩᱭ ᱫᱚ ᱱᱚᱝᱠᱟ ᱜᱮ ᱵᱷᱩᱞᱟᱹᱣ ᱟᱠᱟᱫ ᱵᱚᱱᱟ, ᱵᱷᱩᱞᱟᱹᱣ ᱜᱮ ᱱᱟᱦᱟᱜ ᱱᱩᱭᱟᱜ ᱢᱟᱨᱟᱝ ᱠᱟᱛᱷᱟ ᱫᱚ ᱦᱩᱭᱩᱜ ᱠᱟᱱ ᱛᱟᱭᱟ᱾ ᱟᱵᱚ ᱜᱮ ᱱᱚᱝᱠᱟᱭ ᱵᱷᱩᱞᱟᱹᱣᱮᱫ ᱵᱚᱱᱟ, ᱪᱟᱣᱞᱮ ᱮᱢᱟᱵᱚᱱ ᱠᱟᱱᱟᱭ, ᱯᱩᱭᱥᱟᱹᱭ ᱮᱢᱟᱵᱚᱱ ᱠᱟᱱᱟ, ᱪᱮᱫ ᱮ ᱮᱢᱟᱵᱚᱱ ᱠᱟᱱᱟ, ᱤᱞᱮᱠᱥᱚᱱ ᱠᱚᱨᱮ ᱦᱚᱸ ᱱᱩᱠᱩ ᱱᱮᱛᱟ ᱡᱟᱦᱟᱸᱭ ᱠᱚ ᱚᱰᱚᱠᱚᱜ ᱠᱟᱱ ᱛᱟᱵᱚᱱᱟ, ᱩᱱᱠᱩ ᱠᱚ ᱡᱟᱦᱟᱸ ᱜᱮ ᱯᱩᱭᱥᱟᱹ ᱮᱢᱟ ᱠᱚ ᱠᱟᱱᱛᱮ ᱦᱚᱲ ᱠᱚᱠᱚ ᱵᱷᱩᱞᱟᱹ ᱵᱷᱩᱞᱤ ᱛᱮᱠᱚ ᱵᱷᱳᱴ ᱠᱚ ᱤᱫᱤᱭᱮᱫᱼᱟ᱾ ᱟᱫᱚ ᱚᱱᱟ ᱠᱟᱛᱷᱟ ᱫᱚ ᱵᱟᱭ ᱦᱩᱭ ᱫᱟᱲᱮᱭᱟᱜᱼᱟ᱾ ᱛᱮᱦᱮᱧ ᱫᱚ ᱵᱤᱱ ᱯᱩᱭᱥᱟᱹ ᱛᱮᱜᱮ ᱟᱵᱚ ᱫᱚ ᱩᱱᱤ ᱴᱷᱮᱱ ᱠᱷᱚᱱ ᱫᱚᱵᱚᱱ ᱥᱟᱦᱟ ᱡᱚᱝᱟᱜᱼᱟ ᱟᱨ ᱵᱟᱝ ᱵᱚᱱ ᱡᱚᱵᱟᱵ ᱵᱚᱱ ᱮᱢᱟᱭᱟ, ᱩᱪᱤᱛ ᱡᱚᱵᱟᱵ ᱡᱮ ᱛᱮᱦᱮᱧ ᱱᱚᱵᱤᱱ ᱯᱚᱴᱱᱟᱭᱚᱠ ᱟᱫᱚ ᱩᱱᱤᱭᱟᱜ ᱯᱟᱭᱛᱚᱲ ᱨᱮᱫᱚ ᱵᱟᱵᱚᱱ ᱛᱟᱦᱮᱱᱟ᱾